ᱟᱢᱲᱟ ᱯᱟᱲᱟ ᱨᱮ ᱠᱤᱱᱟᱨᱟᱢ ᱵᱮᱪᱟᱨᱟᱢ ᱵᱷᱚᱜᱚᱛ ᱚᱲᱟᱜ ᱨᱮ ᱡᱚᱢ ᱧᱩ ᱵᱟᱲᱟ ᱠᱟᱛᱮᱫ ᱚᱸᱰᱮ ᱠᱷᱚᱡ ᱩᱱᱠᱩ ᱫᱚ ᱚᱱᱟ ᱚᱠᱟ ᱫᱚ ᱱᱚᱣᱟ ᱠᱩᱲᱠᱤ ᱠᱚ ᱞᱮᱠᱟ ᱫᱷᱟᱨᱟᱛᱮ ᱩᱱᱠᱩ ᱫᱚᱠᱚ ᱪᱟᱞᱟᱣᱱᱟ᱾ ᱟᱨ ᱚᱸᱰᱮ ᱫᱚ ᱩᱱᱤ ᱦᱟᱲᱢᱟ ᱦᱮᱢᱵᱨᱚᱢᱟᱜ ᱥᱚᱢᱯᱚᱛᱤ ᱫᱚ ᱛᱤᱱᱟᱹᱜ ᱛᱟᱦᱮᱸ ᱠᱟᱱ ᱡᱚᱛᱚ ᱠᱚ ᱞᱩᱴ ᱠᱮᱫᱟ᱾ ᱛᱚ ᱞᱩᱴ ᱠᱮᱫ ᱠᱷᱟᱡ ᱠᱚ ᱛᱟᱭᱚᱢ ᱛᱮᱫᱚ ᱟᱹᱰᱤ ᱢᱩᱥᱠᱤᱞ ᱨᱮᱠᱤᱱ ᱯᱟᱲᱟᱣᱱᱟ᱾ ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱧᱮᱧᱮᱞᱤᱭᱟᱹ ᱠᱚ, ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱦᱟᱹᱵᱤᱡ ᱛᱮ ᱡᱟᱦᱟᱸ ᱠᱚ ᱜᱷᱚᱴᱚᱱ ᱨᱮᱭᱟᱜ ᱠᱟᱛᱷᱟ ᱠᱚ ᱥᱟᱵ ᱨᱟᱠᱟᱵ ᱟᱠᱟᱱ, ᱢᱮᱱᱫᱚ ᱟᱵᱚᱣᱟᱜ ᱥᱟᱱᱛᱟᱲ ᱤᱛᱤᱦᱟᱥ ᱨᱮᱭᱟᱜ ᱡᱟᱦᱟᱸ ᱠᱚ ᱱᱤᱛ ᱦᱟᱹᱵᱤᱡ ᱛᱮ ᱥᱟᱵ ᱨᱟᱠᱟᱵ ᱟᱠᱟᱱ, ᱴᱷᱤᱠ ᱚᱱᱠᱟᱱᱟᱜ ᱜᱮ ᱛᱮᱦᱮᱧ ᱜᱟᱞᱢᱟᱨᱟᱣ ᱟᱠᱷᱲᱟ ᱥᱟᱯᱲᱟᱣ ᱟᱠᱟᱱᱟ, ᱡᱟᱦᱟᱸ ᱫᱚ ᱦᱩᱞ ᱚᱠᱛᱮ ᱨᱮ ᱜᱷᱚᱴᱚᱱ ᱜᱷᱚᱴᱟᱣ ᱞᱮᱱ ᱟᱨ ᱞᱟᱹᱭ ᱟᱹᱜᱩ ᱠᱟᱛᱷᱟ ᱞᱮᱠᱟᱛᱮ ᱡᱟᱦᱟᱸ ᱫᱚ ᱱᱤᱛ ᱦᱟᱹᱵᱤᱡ ᱨᱟᱹᱠᱷᱤ ᱡᱚᱜᱟᱣ ᱢᱮᱱᱟᱜ, ᱱᱚᱣᱟ ᱠᱚᱜᱮ ᱜᱟᱞᱢᱟᱨᱟᱣ ᱞᱟᱹᱜᱤᱫ ᱛᱮ ᱥᱮ ᱨᱚᱯᱚᱲ ᱞᱟᱹᱜᱤᱫ ᱛᱮ ᱛᱮᱦᱮᱧ ᱟᱵᱚ ᱵᱚᱱ ᱧᱟᱢ ᱟᱠᱟᱫᱮᱭᱟ ᱢᱤᱫ ᱢᱟᱱᱚᱛᱟᱱ᱾ ᱱᱩᱭ ᱴᱷᱮᱱ ᱠᱷᱚᱱ ᱟᱵᱚ ᱵᱚᱱ ᱟᱸᱡᱚᱢᱟ ᱦᱩᱞ ᱚᱠᱟ ᱞᱮᱠᱟ ᱮᱦᱚᱵ ᱞᱮᱱᱟ ᱥᱮ ᱚᱠᱟ ᱠᱚᱨᱮ ᱱᱚᱣᱟᱭ ᱟᱹᱛᱤᱧ ᱛᱤᱭᱟᱹᱜ ᱞᱮᱫᱟ, ᱱᱚᱣᱟ ᱠᱚ ᱥᱟᱱᱟᱢ ᱟᱵᱚ ᱵᱚᱱ ᱜᱟᱞᱢᱟᱨᱟᱣᱟ᱾ ᱪᱮᱫᱟᱜ ᱥᱮ ᱛᱮᱦᱮᱧ ᱡᱟᱦᱟᱸ ᱛᱤᱱᱟᱹᱜ ᱚᱞ ᱵᱤᱞ ᱢᱮᱱᱟᱜ, ᱚᱱᱟ ᱵᱟᱨᱦᱮ ᱨᱮᱦᱚᱸ ᱟᱹᱰᱤ ᱩᱛᱟᱹᱨ ᱠᱟᱛᱷᱟ ᱢᱮᱱᱟᱜᱼᱟ ᱡᱟᱦᱟᱸ ᱫᱚ ᱱᱤᱛ ᱦᱟᱹᱵᱤᱡ ᱛᱮ ᱚᱞ ᱵᱤᱞ ᱵᱟᱹᱱᱩᱜᱼᱟ᱾ ᱟᱵᱚ ᱵᱚᱱ ᱵᱟᱰᱟᱭ ᱜᱮᱭᱟ ᱡᱮ ᱱᱚᱣᱟ ᱦᱩᱞ ᱜᱮ ᱟᱹᱰᱤ ᱞᱟᱹᱴᱩ ᱨᱩᱯᱮ ᱫᱷᱟᱨᱚᱱ ᱞᱮᱫᱟ᱾ ᱢᱮᱱᱠᱷᱟᱱ ᱱᱚᱣᱟ ᱨᱮᱭᱟᱜ ᱤᱛᱤᱦᱟᱥ ᱫᱚ ᱟᱹᱰᱤ ᱠᱚᱢ ᱜᱮᱵᱚᱱ ᱵᱟᱰᱟᱭᱟ, ᱥᱮ ᱵᱟᱰᱟᱭ ᱞᱟᱹᱜᱤᱫ ᱟᱹᱰᱤ ᱠᱚᱢ ᱜᱮᱵᱚᱱ ᱠᱩᱨᱩᱢᱩᱴᱩᱭᱮᱫ ᱠᱟᱱᱟ᱾ ᱢᱮᱱᱠᱷᱟᱱ ᱦᱮᱲᱮᱢ ᱟᱲᱟᱝ ᱯᱷᱮᱥᱵᱩᱠ ᱯᱮᱡᱽ ᱛᱟᱞᱟᱛᱮ ᱱᱚᱣᱟ ᱨᱮᱭᱟᱜ ᱠᱩᱨᱩᱢᱩᱴᱩ ᱪᱟᱞᱟᱜ ᱠᱟᱱᱟ, ᱞᱮᱛᱟᱲ ᱜᱮ ᱛᱟᱦᱮᱱᱟ ᱱᱚᱣᱟ ᱨᱮᱭᱟᱜ ᱠᱟᱹᱢᱤ ᱦᱚᱨᱟ᱾ ᱮᱸᱰᱮᱠᱷᱟᱱ ᱛᱮᱦᱮᱧ ᱟᱵᱚ ᱡᱟᱦᱟᱸ ᱜᱟᱞᱢᱟᱨᱟᱣ ᱵᱚᱱ ᱮᱛᱚᱦᱚᱵᱮᱫ ᱠᱟᱱ, ᱱᱚᱣᱟ ᱢᱟᱲᱟᱝ ᱨᱮ ᱟᱨ ᱢᱤᱫᱴᱟᱝ ᱠᱟᱛᱷᱟ, ᱡᱟᱦᱟᱸ ᱫᱚ ᱦᱩᱭᱩᱜ ᱠᱟᱱᱟ, ᱯᱨᱚᱛᱮᱠ ᱵᱚᱪᱷᱚᱨ ᱜᱮ ᱥᱮ ᱡᱟᱣ ᱥᱮᱨᱢᱟ ᱜᱮ 30ᱟ ᱡᱩᱱ ᱦᱤᱡᱩᱜ ᱢᱟᱲᱟᱝ ᱠᱷᱚᱱ ᱜᱮ ᱟᱵᱚ ᱫᱚ ᱦᱩᱞ ᱢᱟᱦᱟ ᱞᱟᱹᱜᱤᱫ ᱛᱮᱵᱚᱱ ᱥᱟᱯᱲᱟᱣᱚᱜ ᱠᱟᱱᱟ᱾ ᱢᱮᱱᱠᱷᱟᱱ ᱚᱱᱟ ᱦᱩᱞ ᱢᱟᱦᱟ ᱨᱮ ᱦᱩᱞ ᱨᱮᱭᱟᱜ ᱱᱟᱜᱟᱢ ᱤᱫᱤ ᱠᱟᱛᱮᱫ ᱛᱤᱱᱟᱹᱜ ᱜᱟᱱ ᱟᱵᱚ ᱵᱚᱱ ᱨᱚᱯᱚᱲ ᱠᱟᱱᱟ ᱥᱮᱵᱚᱱ ᱞᱟᱹᱭ ᱟᱠᱚ ᱠᱟᱱᱟ? ᱡᱟᱦᱟᱸᱭ ᱚᱞ ᱯᱟᱲᱦᱟᱣ ᱵᱚᱱ ᱵᱟᱰᱟᱭ, ᱱᱩᱠᱩ ᱢᱟ ᱡᱟᱦᱟᱸ ᱠᱚ ᱚᱞ ᱵᱮᱞ ᱨᱮ ᱢᱮᱱᱟᱜ, ᱱᱚᱣᱟ ᱠᱚ ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ᱾ ᱢᱮᱱᱠᱷᱟᱱ ᱡᱟᱦᱟᱸᱭ ᱠᱚᱫᱚ ᱱᱤᱛ ᱦᱟᱹᱵᱤᱡ ᱛᱮ ᱚᱞ ᱯᱟᱲᱦᱟᱣ ᱵᱟᱠᱚ ᱥᱮᱬᱟ ᱟᱠᱟᱫ ᱛᱟᱵᱚᱱᱟ, ᱱᱚᱝᱠᱟᱱ ᱟᱹᱰᱤ ᱩᱛᱟᱹᱨ ᱢᱮᱱᱟᱜ ᱠᱚ ᱛᱟᱵᱚᱱᱟ, ᱩᱱᱠᱩ ᱠᱚᱴᱷᱮᱱ ᱟᱵᱚ ᱚᱠᱟ ᱞᱮᱠᱟ ᱛᱮᱵᱚᱱ ᱥᱮᱴᱮᱨ ᱫᱟᱲᱮᱭᱟᱜᱼᱟ ᱱᱚᱣᱟ ᱱᱟᱜᱟᱢ ᱨᱮᱭᱟᱜ ᱠᱟᱛᱷᱟ ᱠᱚ, ᱚᱱᱟᱜᱮ ᱦᱮᱲᱮᱢ ᱟᱲᱟᱝ ᱮ ᱪᱷᱩᱴᱟᱹᱣ ᱟᱠᱟᱱᱟ᱾ ᱮᱸᱰᱮᱠᱷᱟᱱ ᱛᱮᱦᱮᱧᱟᱜ ᱟᱵᱚ ᱜᱟᱞᱢᱟᱨᱟᱣ ᱵᱚᱱ ᱮᱛᱚᱦᱚᱵᱮᱫ ᱠᱟᱱᱟ᱾ ᱡᱚᱦᱟᱨ ᱜᱮ᱾ ᱱᱚᱜᱼᱚᱭ 1855 ᱥᱟᱞ ᱨᱮ ᱡᱟᱦᱟᱸ ᱦᱩᱞ ᱦᱩᱭ ᱞᱮᱱ, ᱱᱚᱣᱟ ᱦᱩᱞ ᱫᱚ ᱚᱠᱟ ᱞᱮᱠᱟ ᱮᱦᱚᱵ ᱞᱮᱱᱟ ᱟᱨ ᱥᱮ ᱚᱠᱟ ᱠᱷᱚᱱ ᱮᱦᱚᱵ ᱞᱮᱱᱟ? ᱱᱚᱣᱟ 1855 ᱥᱟᱞ ᱨᱮᱭᱟᱜ ᱦᱩᱞ ᱫᱚ, ᱱᱚᱣᱟ ᱫᱚ ᱟᱢᱲᱟᱯᱟᱲᱟ ᱠᱤᱱᱟᱨᱟᱢ ᱵᱮᱪᱷᱟᱨᱟᱢ ᱵᱷᱚᱜᱚᱛ ᱦᱚᱛᱮ ᱛᱮ, ᱩᱱᱠᱤᱱ ᱫᱚ ᱠᱤᱥᱟᱹᱬ ᱦᱚᱲ, ᱩᱱᱠᱤᱱ ᱫᱚ ᱵᱚᱭᱦᱟ ᱠᱤᱱ ᱛᱟᱦᱮᱸ ᱠᱟᱱᱟ᱾ ᱵᱟᱱᱟᱨ ᱠᱤᱱᱟᱨᱟᱢ ᱟᱨ ᱵᱮᱪᱟᱨᱟᱢ ᱫᱚ ᱵᱚᱭᱦᱟ ᱠᱟᱱᱟ ᱠᱤᱱ ᱵᱷᱚᱜᱚᱛ᱾ ᱟᱫᱚ ᱱᱩᱠᱤᱱ ᱫᱚ ᱢᱤᱫᱴᱮᱱ ᱟᱵᱚᱨᱮᱱ ᱦᱚᱲ ᱦᱚᱯᱚᱱ ᱦᱟᱲᱢᱟ ᱦᱮᱢᱵᱨᱚᱢ, ᱩᱱᱤ ᱫᱚ ᱯᱟᱹᱪᱩᱣᱟᱲᱟ ᱨᱮᱱ ᱠᱟᱱᱟᱭ᱾ ᱯᱟᱹᱪᱩᱣᱟᱲᱟ ᱨᱮᱱ, ᱩᱱᱤ ᱫᱚ ᱫᱮᱥ ᱯᱟᱨᱜᱟᱱᱟ ᱞᱮᱠᱟ ᱠᱟᱱᱟᱭ᱾ ᱟᱫᱚ ᱩᱱᱤ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱚᱱᱟ ᱠᱚᱨᱮᱱ ᱦᱚᱲ ᱠᱚᱫᱚ ᱩᱱᱤ ᱫᱚ ᱟᱹᱰᱤ ᱟᱸᱴ ᱠᱚ ᱢᱟᱱ ᱢᱟᱱᱚᱛ ᱫᱮ ᱛᱟᱦᱮᱸ ᱠᱟᱱᱟ, ᱥᱮ ᱛᱤᱱᱟᱹᱜ ᱨᱮᱸᱜᱮᱡ ᱚᱨᱮᱡ ᱠᱚ ᱩᱱᱤ ᱫᱚᱭ ᱦᱟᱹᱴᱤᱧ ᱵᱟᱲᱟ ᱟᱠᱚ ᱠᱟᱱ ᱛᱟᱦᱮᱸ ᱠᱟᱱᱟ᱾ ᱱᱩᱠᱤᱱ ᱫᱚ ᱩᱱᱤ ᱚᱠᱚᱭ ᱫᱚ ᱠᱤᱱᱟᱨᱟᱢ ᱵᱮᱪᱟᱨᱟᱢ ᱵᱷᱚᱜᱚᱛ ᱫᱚ ᱛᱤᱨᱮ ᱱᱩᱠᱤᱱᱟᱜ, ᱩᱱᱤᱭᱟᱜ ᱧᱮᱞᱛᱮ, ᱦᱟᱲᱢᱟ ᱦᱮᱢᱵᱨᱚᱢᱟᱜ ᱧᱮᱞᱛᱮ ᱩᱱᱤᱭᱟᱜ ᱫᱚ ᱞᱟᱹᱞᱪᱤ ᱡᱟᱱᱟᱢᱮᱱ ᱛᱟᱭᱟ, ᱦᱤᱝᱥᱟᱹ ᱡᱟᱱᱟᱢ ᱟᱫᱮᱭᱟ᱾ ᱩᱱᱤ ᱫᱚᱭ ᱢᱮᱱ ᱠᱮᱫᱟ, "ᱱᱩᱭ ᱦᱚᱲ ᱤᱧ ᱩᱱᱟᱹᱜ ᱟᱸᱴ ᱤᱧ ᱠᱷᱚᱱ ᱠᱤᱥᱟᱹᱬᱚᱜ ᱠᱟᱱᱟ, ᱟᱨ ᱩᱱᱟᱹᱜ ᱯᱟᱹᱦᱲᱤᱭᱟ ᱠᱚ ᱦᱚᱲ ᱠᱚ ᱡᱚᱛᱚ ᱜᱮᱠᱚ ᱩᱱᱤ ᱠᱚ ᱢᱟᱱ ᱢᱟᱱᱚᱛ ᱫᱤᱧ ᱠᱟᱱᱟ, ᱟᱨ ᱤᱧ ᱫᱚ ᱠᱤᱥᱟᱹᱬ ᱠᱟᱛᱮ ᱨᱮᱦᱚᱸ ᱵᱟᱠᱚ ᱢᱟᱱ ᱢᱟᱱᱚᱛ ᱫᱤᱧ ᱠᱟᱱᱟ᱾" ᱚᱱᱟ ᱤᱭᱟᱹᱛᱮ ᱩᱱᱤ ᱫᱚ ᱪᱮᱫ ᱮ ᱪᱤᱠᱟᱹ ᱠᱮᱫᱟ? ᱩᱱᱤ ᱫᱚ ᱵᱷᱟᱜᱚᱞᱯᱩᱨ ᱨᱮᱱ ᱢᱚᱦᱮᱥᱞᱟᱞ ᱫᱟᱨᱳᱜᱟ, ᱩᱱᱤ ᱫᱚ ᱱᱚᱣᱟ ᱯᱚᱭᱥᱟ ᱜᱷᱩᱥ ᱮᱢ ᱠᱟᱛᱮ ᱩᱱᱤ ᱫᱚᱭ ᱢᱟᱸᱜᱟᱣ ᱠᱮᱫᱮᱭᱟ ᱩᱱᱠᱤᱱᱟᱜ ᱚᱱᱟ ᱥᱚᱢᱯᱚᱛᱤ ᱞᱩᱴ ᱞᱟᱹᱜᱤᱫ ᱛᱮ᱾ ᱟᱫᱚ ᱩᱱ ᱡᱚᱠᱷᱮᱱ ᱥᱟᱹᱨᱤᱜᱮ ᱩᱱᱤ ᱢᱚᱦᱮᱥᱞᱟᱞ ᱫᱟᱨᱳᱜᱟ ᱫᱚ ᱩᱱᱤ ᱫᱚ ᱢᱟᱹᱪᱤ ᱛᱮᱠᱚ ᱜᱚᱜ ᱟᱹᱜᱩ ᱠᱮᱫᱮᱭᱟ᱾ ᱱᱚᱣᱟ ᱟᱹᱛᱩ ᱠᱷᱚᱡ ᱦᱟᱱᱟ ᱟᱹᱛᱩ, ᱱᱚᱣᱟ ᱟᱹᱛᱩ ᱠᱷᱚᱡ ᱦᱟᱱᱟ ᱟᱹᱛᱩ ᱦᱚᱲ ᱠᱚ ᱟᱹᱜᱩ ᱠᱮᱫᱮᱭᱟ ᱮᱠᱟᱞ ᱟᱢᱲᱟᱯᱟᱲᱟ᱾ ᱟᱢᱲᱟᱯᱟᱲᱟ ᱨᱮ ᱠᱤᱱᱟᱨᱟᱢ ᱵᱮᱪᱟᱨᱟᱢ ᱵᱷᱚᱜᱚᱛ ᱚᱲᱟᱜ ᱨᱮ ᱡᱚᱢ ᱧᱩ ᱵᱟᱲᱟ ᱠᱟᱛᱮ ᱚᱸᱰᱮ ᱠᱷᱚᱡ ᱩᱱᱠᱩ ᱫᱚ ᱚᱱᱟ ᱚᱠᱟ ᱫᱚ ᱱᱚᱣᱟ ᱠᱩᱲᱠᱤ ᱠᱚ ᱞᱮᱠᱟ ᱫᱷᱟᱨᱟᱛᱮ ᱩᱱᱠᱩ ᱫᱚᱠᱚ ᱪᱟᱞᱟᱣᱱᱟ᱾ ᱟᱨ ᱚᱸᱰᱮ ᱫᱚ ᱩᱱᱤ ᱦᱟᱲᱢᱟ ᱦᱮᱢᱵᱨᱚᱢᱟᱜ ᱥᱚᱢᱯᱚᱛᱤ ᱫᱚ ᱛᱤᱱᱟᱹᱜ ᱛᱟᱦᱮᱸ ᱠᱟᱱ ᱡᱚᱛᱚ ᱠᱚ ᱞᱩᱴ ᱠᱮᱫᱟ᱾ ᱛᱚ ᱞᱩᱴ ᱠᱮᱫ ᱠᱷᱟᱡ ᱠᱚ ᱛᱟᱭᱚᱢ ᱛᱮᱫᱚ ᱟᱹᱰᱤ ᱢᱩᱥᱠᱤᱞ ᱨᱮᱠᱤᱱ ᱯᱟᱲᱟᱣᱱᱟ᱾ ᱩᱱᱠᱤᱱ ᱦᱟᱲᱟᱢ ᱵᱩᱲᱦᱤ ᱠᱤᱱ ᱨᱮᱴᱮ ᱯᱮᱴᱮᱭᱮᱱᱟ ᱠᱤᱱ, "ᱢᱟ ᱫᱚ ᱪᱮᱫ ᱞᱟᱝ ᱪᱤᱠᱟᱹᱭᱟ? ᱱᱩᱱᱟᱹᱜ ᱞᱟᱝ ᱥᱚᱢᱯᱚᱛᱤ ᱠᱮᱫᱟ, ᱩᱱᱟᱹᱜ ᱫᱷᱚᱱ ᱫᱟᱹᱣᱞᱟᱹᱛ ᱠᱚ ᱤᱫᱤ ᱠᱮᱫᱟ, ᱪᱮᱫ ᱦᱚᱸ ᱵᱟᱞᱟᱝ ᱫᱳᱥ ᱠᱟᱫᱟ, ᱟᱨ ᱪᱮᱫᱟᱜ ᱠᱚ ᱱᱚᱝᱠᱟ ᱠᱮᱫ ᱛᱟᱞᱟᱝᱟ?" ᱟᱫᱚ ᱮᱸᱰᱮᱠᱷᱟᱱ ᱛᱟᱭᱚᱢ ᱛᱮ ᱩᱱᱠᱤᱱ ᱫᱚᱠᱤᱱ ᱦᱚᱲ ᱴᱷᱮᱱ ᱜᱮᱠᱤᱱ ᱪᱟᱞᱟᱣᱱᱟ, ᱢᱟᱹᱡᱷᱤ ᱠᱚ ᱴᱷᱮᱱ ᱠᱤᱱ ᱪᱟᱞᱟᱣᱱᱟ ᱟᱨ ᱠᱤᱱ ᱥᱟᱞᱦᱟ ᱠᱤᱱ ᱦᱟᱛᱟᱣ ᱠᱮᱫᱟ᱾ ᱟᱫᱚ ᱚᱸᱰᱮ ᱠᱷᱚᱱ ᱡᱟᱰᱟᱠᱤ ᱥᱮ ᱢᱟᱹᱡᱷᱤ ᱦᱟᱲᱟᱢ ᱴᱷᱮᱱ ᱠᱤᱱ ᱦᱮᱡ ᱮᱱᱟ᱾ ᱡᱟᱰᱟᱠᱤ ᱠᱷᱚᱱ ᱚᱱᱠᱟ ᱚᱱᱠᱟ ᱛᱮᱜᱮ ᱞᱟᱹᱭ ᱞᱟᱹᱭᱛᱮ ᱪᱟᱞᱟᱣ ᱤᱫᱤᱭᱮᱱᱟ ᱠᱤᱱ ᱯᱟᱰᱮᱨ ᱠᱷᱳᱞᱟ ᱥᱟᱢ ᱯᱟᱨᱜᱟᱱᱟ ᱢᱟᱹᱡᱷᱤ ᱴᱷᱮᱡ᱾ ᱚᱸᱰᱮ ᱠᱷᱚᱡ ᱠᱤᱱ ᱪᱟᱞᱟᱣ ᱮᱱᱟ, ᱚᱱᱟ ᱫᱚ ᱞᱤᱴᱤᱯᱟᱲᱟ ᱥᱮᱫ ᱛᱮ ᱪᱟᱞᱟᱣ ᱮᱱᱟ ᱵᱷᱚᱜᱽᱱᱟᱰᱤ᱾ ᱟᱫᱚ ᱵᱷᱚᱜᱽᱱᱟᱰᱤ ᱨᱮᱫᱚ ᱚᱸᱰᱮ ᱫᱚ ᱥᱤᱫᱟᱹ ᱟᱨ ᱠᱟᱹᱱᱦᱩ ᱠᱤᱱ ᱛᱟᱦᱮᱸ ᱠᱟᱱᱟ, ᱩᱱᱠᱤᱱ ᱫᱚ ᱡᱩᱣᱟᱹᱱ ᱠᱚᱲᱟ ᱠᱤᱱ ᱛᱟᱦᱮᱸ ᱠᱟᱱᱟ᱾ ᱟᱫᱚ ᱚᱸᱰᱮ ᱠᱷᱚᱡ ᱠᱤᱱ ᱠᱷᱚᱵᱚᱨ ᱠᱚ ᱞᱟᱹᱭ ᱠᱮᱫ ᱠᱷᱟᱡ, ᱚᱸᱰᱮ ᱩᱱᱠᱤᱱ ᱠᱚᱲᱟ ᱠᱤᱱ ᱵᱩᱡᱷᱟᱹᱣ ᱠᱮᱫᱟ, ᱱᱚᱝᱠᱟᱱᱟᱜ ᱦᱩᱞ, ᱛᱚᱵᱮ ᱟᱵᱚ ᱦᱚᱲ ᱦᱚᱯᱚᱱ ᱢᱟ ᱱᱚᱝᱠᱟ ᱵᱚᱱ ᱠᱤᱥᱟᱹᱬ ᱞᱮᱱᱠᱷᱟᱱ ᱢᱟ ᱡᱚᱛᱚ ᱟᱵᱚ ᱵᱚᱱ ᱨᱮᱡ ᱪᱟᱵᱟ ᱞᱮᱱ, ᱫᱤᱠᱩ ᱦᱚᱯᱚᱱ ᱵᱚᱱ ᱨᱮᱡ ᱵᱚᱱ᱾ ᱟᱫᱚ ᱚᱱᱟ ᱤᱭᱟᱹᱛᱮ ᱚᱸᱰᱮ ᱫᱚ ᱩᱱᱠᱤᱱ ᱠᱤᱱ ᱢᱮᱱ ᱠᱮᱫᱟ, ᱴᱷᱤᱠ ᱜᱮᱭᱟ, ᱱᱚᱝᱠᱟ ᱠᱮᱫ ᱠᱷᱟᱡ ᱠᱚ, ᱩᱱᱤ ᱢᱚᱦᱮᱥᱞᱟᱞ ᱫᱟᱨᱚᱜᱟ ᱫᱚ ᱚᱱᱠᱟ ᱜᱮ ᱢᱟᱹᱪᱤ ᱛᱮ ᱱᱚᱝᱠᱟ ᱛᱮᱜᱮ ᱱᱚᱣᱟ ᱴᱟᱺᱰᱤ ᱯᱮ ᱜᱚᱜ ᱟᱹᱜᱩᱭᱮᱭᱟ᱾ ᱟᱨ ᱱᱚᱸᱰᱮ ᱜᱮ ᱦᱟᱸᱜ ᱚᱸᱰᱮ ᱫᱚᱵᱚᱱ ᱧᱮᱞ ᱡᱩᱛᱟ ᱱᱟᱦᱟᱜ᱾ ᱟᱫᱚ ᱥᱟᱹᱨᱤ ᱠᱚ ᱟᱹᱜᱩ ᱠᱮᱫᱮᱭᱟ, ᱟᱹᱜᱩ ᱠᱟᱛᱮ ᱚᱸᱰᱮ ᱫᱚ ᱮᱠᱟᱞ ᱩᱱᱤ ᱫᱚᱠᱚ ᱠᱷᱟᱱᱟ ᱠᱷᱩᱰᱤ ᱠᱮᱫᱮᱭᱟ᱾ ᱟᱨ ᱦᱩᱞ ᱦᱩᱞ ᱢᱮᱱ ᱠᱟᱛᱮ ᱩᱱᱠᱩ ᱦᱚᱲ ᱠᱚ ᱮᱠᱛᱟᱭᱮᱱᱟ᱾ ᱟᱨ ᱮᱠᱛᱟ ᱠᱟᱛᱮ ᱱᱩᱠᱩ ᱫᱚ ᱡᱚᱛᱚ ᱡᱚᱢᱚᱠ ᱠᱟᱛᱮ ᱱᱩᱠᱩ ᱞᱟᱹᱲᱦᱟᱹᱭ ᱠᱚ ᱮᱦᱚᱵ ᱠᱮᱫᱟ᱾ ᱩᱱ ᱥᱚᱢᱚᱭ ᱨᱮ ᱤᱝᱨᱮᱡᱽ ᱠᱚ ᱛᱟᱦᱮᱸ ᱠᱟᱱᱟ, ᱤᱥᱴ ᱤᱱᱰᱤᱭᱟ ᱠᱳᱢᱯᱟᱱᱤ ᱤᱝᱨᱮᱡᱽ ᱫᱚ ᱩᱱ ᱡᱚᱠᱷᱮᱡ ᱫᱚᱠᱚ ᱵᱚᱞᱚ ᱠᱟᱱᱟ, ᱨᱟᱡᱟ ᱟᱢᱚᱞ ᱛᱟᱦᱮᱸ ᱠᱟᱱᱟ᱾ ᱛᱚ ᱨᱟᱡᱟ ᱫᱚ ᱩᱱᱠᱩ ᱠᱚ, ᱨᱟᱡᱟ ᱦᱚᱸ ᱤᱝᱨᱮᱡᱽ ᱦᱚᱲ ᱵᱚᱞᱚ ᱤᱭᱟᱹᱛᱮ ᱩᱱᱠᱩ ᱦᱚᱸᱠᱚ ᱜᱟᱛᱮᱜ ᱠᱟᱱ ᱛᱟᱦᱮᱸ ᱠᱟᱱᱟ ᱠᱚ᱾ ᱡᱚᱞᱮ ᱱᱚᱣᱟ ᱠᱚᱨᱮ ᱪᱮᱫ ᱞᱮᱠᱟᱱ ᱠᱚ ᱠᱟᱱᱟ ᱠᱚ ᱵᱟᱝ ᱠᱟᱱᱟ ᱠᱚ ᱤᱝᱨᱮᱡᱽ ᱦᱚᱲ, ᱚᱱᱟ ᱤᱭᱟᱹᱛᱮ ᱩᱱᱠᱩ ᱫᱚ ᱵᱷᱤᱛᱨᱤ ᱨᱮᱠᱚ ᱛᱟᱦᱮᱸ ᱠᱟᱱᱟ ᱟᱨ ᱵᱟᱦᱨᱮ ᱫᱚ ᱨᱟᱡᱟ ᱠᱚ ᱛᱟᱦᱮᱸ ᱠᱟᱱᱟ᱾ ᱛᱚ ᱱᱚᱝᱠᱟ ᱞᱮᱠᱟ ᱫᱷᱟᱨᱟᱛᱮ ᱚᱸᱰᱮ ᱫᱚ ᱦᱩᱞ ᱢᱮᱱ ᱠᱟᱛᱮ ᱠᱚ ᱤᱭᱟᱹᱭᱮᱱᱟ ᱜᱚᱴᱟ ᱤᱭᱟᱹᱛᱮ ᱮᱠᱟᱞᱛᱮ ᱱᱟᱱᱟ ᱰᱩᱢᱠᱟᱹ ᱥᱮᱫ ᱛᱮ ᱜᱚᱴᱟ ᱩᱱᱠᱩ ᱫᱚ ᱮᱠᱟᱞ ᱛᱟᱨ ᱠᱚ ᱪᱮᱫ ᱠᱚ ᱛᱟᱦᱮᱸ ᱠᱟᱱᱟ, ᱚᱱᱟ ᱠᱚ ᱨᱟᱹᱯᱩᱫ ᱤᱫᱤ ᱠᱮᱫᱟ ᱠᱚ᱾ ᱟᱨ ᱦᱩᱞ ᱦᱩᱞ ᱢᱮᱱ ᱠᱟᱛᱮ ᱜᱚᱴᱟ ᱠᱚ ᱞᱟᱹᱲᱦᱟᱹᱭᱮᱱᱟ, ᱨᱮᱹᱞ ᱯᱟᱹᱴᱨᱤ ᱠᱚᱠᱚ ᱥᱟᱱᱟᱢ ᱠᱚ ᱨᱟᱹᱯᱩᱫ ᱤᱫᱤ ᱠᱮᱫᱟ᱾ ᱛᱟᱭᱚᱢ ᱛᱮᱫᱚ ᱪᱮᱫ ᱪᱤᱠᱟᱹᱭᱮᱱᱟ? ᱤᱱᱟᱹ ᱛᱟᱭᱚᱢ ᱛᱮᱫᱚ ᱩᱱᱠᱩ ᱫᱚ ᱛᱚᱵᱮ ᱤᱝᱨᱮᱡᱽ ᱦᱚᱲ ᱚᱱᱟ ᱠᱚ ᱢᱮᱱᱫᱟ, ᱪᱤᱠᱟᱹᱛᱮ ᱦᱚᱲ ᱦᱚᱯᱚᱱ ᱱᱚᱝᱠᱟ ᱫᱚᱞᱮ ᱠᱚ ᱱᱚᱣᱟ ᱠᱚ ᱱᱚᱝᱠᱟ ᱠᱟᱹᱨᱤᱭᱮᱫᱟ, ᱪᱤᱠᱟᱹᱛᱮ ᱱᱚᱝᱠᱟ ᱱᱚᱣᱟ ᱫᱤᱥᱚᱢ ᱠᱚ ᱜᱩᱞᱢᱟᱞᱟᱣ ᱠᱮᱫᱟ? ᱟᱫᱚ ᱚᱱᱟ ᱤᱭᱟᱹᱛᱮ ᱱᱚᱰᱮ ᱠᱷᱚᱡ ᱢᱚᱦᱮᱥᱯᱩᱨ ᱨᱟᱡᱟ, ᱯᱟᱠᱩᱲ ᱡᱮᱞᱟ ᱨᱮᱜᱮ ᱢᱚᱦᱮᱥᱯᱩᱨ ᱨᱟᱡᱟ, ᱛᱚ ᱩᱱᱤ ᱫᱚ ᱱᱚᱰᱮ ᱠᱷᱚᱡ ᱫᱚ ᱩᱱᱠᱩ ᱤᱝᱨᱮᱡᱽ ᱦᱚᱲ ᱫᱚ ᱩᱱᱠᱩ ᱴᱷᱮᱡ ᱠᱚ ᱦᱮᱡ ᱮᱱᱟ, ᱜᱟᱞᱢᱟᱨᱟᱣ ᱠᱟᱱᱟ ᱠᱚ, ᱢᱟᱥᱮ ᱚᱠᱚᱭ ᱱᱩᱭ ᱠᱟᱸᱰᱮᱜ ᱠᱟᱱ ᱱᱩᱠᱩ, ᱢᱟᱥᱮ ᱱᱩᱠᱩ ᱵᱚᱱ ᱥᱟᱵ ᱠᱚᱣᱟ CID ᱞᱮᱠᱟ ᱫᱷᱟᱨᱟᱛᱮ᱾ ᱟᱫᱚ CID ᱞᱮᱠᱟ ᱫᱷᱟᱨᱟᱛᱮ ᱚᱸᱰᱮ ᱩᱱᱠᱩ ᱤᱝᱨᱮᱡᱽ ᱦᱚᱲ ᱫᱚᱠᱚ ᱠᱚ, ᱱᱩᱭ ᱢᱚᱦᱮᱥᱯᱩᱨ ᱨᱟᱡᱽ ᱫᱚ, ᱩᱱᱤ ᱫᱚ ᱥᱤᱫᱟᱹ ᱫᱚ ᱩᱱᱤ ᱥᱩᱯᱨᱩᱫ ᱠᱮᱫᱮᱭᱟ, ᱵᱚᱞᱮ ᱱᱩᱭ ᱦᱚᱛᱮ ᱛᱮᱜᱮ ᱱᱚᱝᱠᱟ ᱦᱩᱭ ᱠᱟᱱᱟ᱾ ᱟᱨ ᱱᱚᱝᱠᱟ ᱦᱩᱭ ᱠᱟᱛᱮ ᱤᱝᱨᱮᱡᱽ ᱦᱚᱲ ᱫᱚ ᱱᱚᱣᱟ ᱥᱟᱵ ᱠᱟᱛᱮ ᱩᱱᱤ ᱫᱚ ᱚᱸᱰᱮ ᱠᱷᱚᱡ ᱤᱫᱤ ᱠᱟᱛᱮ ᱚᱱᱟ ᱫᱚ ᱵᱷᱚᱜᱽᱱᱟᱰᱤ, ᱚᱠᱟ ᱫᱚ ᱦᱟᱱᱟ ᱯᱟᱸᱪ ᱠᱟᱹᱴᱷᱤᱭᱟᱹ ᱦᱮᱱᱟᱜ ᱵᱟᱲᱮ ᱫᱟᱨᱮ, ᱚᱸᱰᱮ ᱠᱚ ᱯᱟᱹᱥᱤ ᱜᱚᱡ ᱠᱮᱫᱮᱭᱟ ᱚᱸᱰᱮ ᱫᱚ᱾ ᱟᱪᱪᱷᱟ, ᱱᱚᱜᱼᱚᱭ ᱡᱮ ᱢᱚᱦᱮᱥᱯᱩᱨ ᱨᱮᱱ ᱨᱟᱡᱟᱢ ᱞᱟᱹᱭᱫᱟ, ᱩᱱᱤ ᱢᱚᱦᱮᱥᱯᱩᱨ ᱨᱮᱱ ᱨᱟᱡᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱚᱱᱟ ᱧᱩᱛᱩᱢ ᱫᱚ ᱵᱟᱹᱧ ᱞᱟᱹᱭ ᱫᱟᱲᱮᱭᱟᱜᱼᱟ, ᱩᱱ ᱡᱚᱠᱷᱮᱡ ᱫᱚ ᱨᱮᱭᱟᱜ ᱥᱚᱢᱚᱭ ᱠᱟᱱᱟ, ᱮᱱᱦᱚᱸ ᱨᱟᱡᱟᱭ ᱛᱟᱦᱮᱸ ᱠᱟᱱᱟ᱾ ᱟᱪᱪᱷᱟ, ᱱᱚᱰᱮ ᱟᱨ ᱢᱤᱫᱴᱟᱝ ᱡᱟᱦᱟᱸ ᱠᱩᱠᱞᱤ ᱨᱟᱠᱟᱵᱚᱜ ᱠᱟᱱᱟ ᱡᱮ ᱟᱭᱢᱟ ᱦᱚᱲ ᱟᱭᱢᱟ ᱞᱮᱠᱟᱛᱮ ᱡᱟᱦᱟᱸ ᱫᱚ ᱵᱟᱰᱟᱭ ᱢᱮᱱᱟᱜᱼᱟ ᱡᱮ ᱦᱩᱭ ᱫᱟᱲᱮᱭᱟᱜᱼᱟ ᱱᱚᱣᱟ ᱫᱚ ᱵᱷᱩᱞ ᱦᱩᱭ ᱫᱟᱲᱮᱭᱟᱜᱼᱟ, ᱢᱮᱱᱠᱷᱟᱱ ᱡᱟᱦᱟᱸ ᱫᱚ ᱵᱟᱰᱟᱭ ᱠᱟᱱᱟ ᱡᱮ ᱢᱚᱦᱮᱥᱞᱟᱞ ᱫᱟᱨᱚᱜᱟ ᱫᱚ ᱠᱟᱛᱷᱟᱭ ᱢᱚᱦᱮᱥᱯᱩᱨ ᱨᱮᱱᱮ ᱛᱟᱦᱮᱸ ᱠᱟᱱᱟ᱾ ᱛᱟᱦᱚᱞᱮ ᱠᱷᱟᱱ ᱱᱩᱭ ᱫᱚ ᱴᱷᱤᱠ ᱚᱠᱟ ᱡᱟᱭᱜᱟ ᱨᱮᱱᱮ ᱛᱟᱦᱮᱸ ᱠᱟᱱᱟ ᱟᱨ ᱚᱠᱟᱨᱮ ᱛᱷᱟᱱᱟ ᱨᱮᱠᱚ ᱟᱹᱜᱩ ᱞᱮᱫᱮᱭᱟ? ᱢᱚᱦᱮᱥᱯᱩᱨ ᱨᱮᱱ ᱫᱟᱨᱚᱜᱟ ᱫᱚ ᱱᱚᱰᱮᱱᱤᱡ ᱫᱚ ᱵᱟᱝ ᱠᱟᱱᱟ, ᱤᱭᱟᱹ ᱨᱮᱱ ᱫᱚ᱾ ᱱᱩᱭ ᱫᱚ ᱠᱟᱱᱟᱭ ᱵᱷᱟᱜᱚᱞᱯᱩᱨ ᱨᱮᱱ ᱠᱟᱱᱟᱭ᱾ ᱵᱷᱟᱜᱚᱞᱯᱩᱨ ᱠᱷᱚᱱ ᱠᱚ ᱟᱹᱜᱩ ᱞᱮᱫᱮᱭᱟ ᱢᱚᱦᱮᱥᱞᱟᱞ ᱫᱟᱨᱚᱜᱟ ᱫᱚ᱾ ᱢᱚᱦᱮᱥᱯᱩᱨ ᱨᱮ ᱵᱟᱝ᱾ ᱢᱚᱦᱮᱥᱞᱟᱞ ᱛᱤᱱ ᱡᱚᱠᱷᱟᱡ ᱱᱚᱰᱮ ᱠᱚ ᱟᱹᱜᱩ ᱠᱮᱫᱮᱭᱟ, ᱚᱱᱟ ᱟᱹᱜᱩ ᱨᱮᱭᱟᱜ ᱟᱥᱚᱞ ᱢᱟᱠᱥᱟᱫ ᱫᱚ ᱪᱮᱫ ᱛᱟᱦᱮᱸ ᱠᱟᱱᱟ? ᱟᱹᱜᱩ ᱨᱮᱭᱟᱜ ᱢᱚᱛᱞᱚᱵ ᱫᱚ ᱠᱟᱱᱟ, ᱩᱱᱤ ᱫᱚ ᱚᱱᱮ ᱩᱱᱤ ᱠᱤᱱᱟᱨᱟᱢ ᱵᱮᱪᱟᱨᱟᱢ ᱵᱷᱚᱜᱚᱛ ᱵᱚᱞᱮ ᱩᱱᱤ ᱵᱷᱟᱲᱢᱟ ᱦᱮᱢᱵᱨᱚᱢᱟᱜ ᱥᱚᱢᱯᱚᱛᱤ ᱞᱩᱴ ᱞᱟᱹᱜᱤᱫ᱾ ᱵᱚᱞᱮ ᱚᱱᱟ ᱚᱠᱛᱮ ᱨᱮ ᱯᱨᱚᱥᱟᱥᱚᱱᱟᱜ ᱜᱚᱲᱚ ᱥᱚᱯᱚᱦᱚᱫ ᱦᱟᱛᱟᱣ ᱠᱟᱛᱮᱫ ᱦᱚᱲ ᱠᱚ ᱞᱩᱴ ᱠᱚ ᱨᱮᱭᱟᱜ ᱟᱥᱚᱞ ᱢᱚᱛᱞᱚᱵ ᱛᱟᱦᱮᱸ ᱠᱟᱱᱟ᱾ ᱦᱮᱸ, ᱚᱱᱟ ᱠᱚ ᱦᱚᱲ ᱠᱚ ᱞᱩᱴ ᱠᱚ ᱨᱮᱭᱟᱜ ᱢᱚᱛᱞᱚᱵ ᱛᱟᱦᱮᱸ ᱠᱟᱱᱟ᱾ ᱩᱱᱤᱭᱟᱜ ᱥᱚᱢᱯᱚᱛᱤ ᱞᱩᱴ, ᱩᱱᱤ ᱫᱚ ᱠᱤᱥᱟᱹᱬ ᱦᱚᱲᱮ ᱛᱟᱦᱮᱸ ᱠᱟᱱᱟ᱾ ᱟᱫᱚ ᱚᱱᱟ ᱤᱭᱟᱹᱛᱮ ᱩᱱᱤ ᱫᱚ, ᱚᱱᱟ ᱤᱭᱟᱹ ᱛᱮᱜᱮ ᱩᱱᱤ ᱫᱚ ᱞᱩᱴ ᱞᱟᱹᱜᱤᱫ ᱩᱱᱤ ᱫᱚᱠᱚ ᱟᱹᱜᱩ ᱠᱮᱫᱮᱭᱟ᱾ ᱛᱚᱵᱮ ᱱᱚᱜᱼᱚᱭ ᱡᱟᱦᱟᱸᱢ ᱞᱟᱹᱭ ᱠᱮᱫᱟ ᱚᱸᱰᱮ, ᱤᱱᱟᱹ ᱛᱟᱭᱱᱚᱢ ᱦᱩᱞ ᱚᱠᱟ ᱚᱠᱟᱛᱮ ᱪᱷᱟᱹᱯᱞᱟᱹᱣ ᱞᱮᱱᱟ ᱥᱮ ᱟᱹᱛᱤᱧ ᱞᱮᱱᱟ? ᱚᱱᱟ ᱫᱚ ᱛᱤᱨᱮ ᱛᱤᱱᱟᱹᱜ ᱦᱩᱞ ᱤᱭᱟᱹ ᱛᱟᱭᱚᱢ ᱛᱮᱫᱚ ᱜᱚᱴᱟ ᱜᱮ ᱟᱵᱚ ᱱᱚᱣᱟ ᱛᱤᱱᱟᱹᱜ ᱪᱷᱚᱴᱤ ᱥᱟᱵ ᱰᱤᱵᱷᱤᱡᱚᱱ, ᱱᱚᱣᱟ ᱜᱚᱴᱟ ᱡᱮᱞᱟ, ᱡᱮᱭᱥᱮ ᱠᱤ ᱱᱚᱣᱟ ᱥᱟᱦᱮᱵᱽᱜᱚᱸᱡᱽ, ᱯᱟᱹᱠᱩᱲ, ᱱᱚᱣᱟ ᱢᱟ ᱫᱩᱢᱠᱟ ᱡᱮᱞᱟ ᱜᱮ ᱛᱟᱦᱮᱸ ᱠᱟᱱ ᱩᱱ ᱡᱚᱠᱷᱮᱡ ᱢᱟ᱾ ᱟᱨ ᱩᱱ ᱡᱚᱠᱷᱮᱡ ᱥᱚᱢᱚᱭ ᱨᱮᱫᱚ ᱥᱤᱦᱩᱲᱤ ᱫᱚ ᱛᱷᱟᱱᱟ ᱛᱟᱦᱮᱸ ᱠᱟᱱᱟ᱾ ᱵᱤᱨᱵᱷᱩᱢ ᱡᱮᱞᱟ ᱛᱟᱦᱮᱸ ᱠᱟᱱᱟ ᱥᱮ ᱪᱮᱫ ᱛᱟᱦᱮᱸ ᱠᱟᱱᱟ, ᱤᱧ ᱫᱚ ᱵᱟᱹᱧ ᱵᱟᱲᱟᱭᱟ, ᱮᱱᱠᱷᱟᱱ ᱵᱚᱞᱮ ᱥᱤᱦᱩᱲᱤ ᱛᱷᱟᱱᱟ ᱛᱟᱦᱮᱸ ᱠᱟᱱᱟ ᱱᱚᱣᱟ ᱠᱚᱨᱮᱱᱟᱜ ᱫᱚ᱾ ᱟᱪᱪᱷᱟ, ᱱᱚᱣᱟ ᱦᱩᱞ ᱚᱠᱛᱮ ᱨᱮ ᱟᱨᱦᱚᱸ ᱡᱟᱦᱟᱸ ᱫᱚ ᱵᱟᱰᱟᱭ ᱛᱤᱭᱳᱜᱚᱜ ᱠᱟᱱᱟ ᱡᱮ ᱱᱚᱰᱮ ᱥᱟᱢ ᱯᱟᱨᱜᱟᱱᱟᱣᱟᱜ ᱟᱹᱰᱤ ᱟᱭᱢᱟ ᱜᱚᱲᱚ ᱥᱚᱯᱚᱦᱚᱫ ᱛᱟᱦᱮᱸ ᱠᱟᱱᱟ, ᱥᱟᱶ ᱥᱚᱸᱜᱮ ᱛᱮ ᱵᱟᱹᱡᱟᱹᱞ ᱥᱚᱨᱮᱱᱟᱜ ᱦᱚᱸ ᱟᱹᱰᱤ ᱟᱭᱢᱟ ᱜᱚᱲᱚ ᱥᱚᱯᱚᱦᱚᱫ ᱛᱟᱦᱮᱸ ᱠᱟᱱᱟ᱾ ᱱᱚᱣᱟ ᱛᱤᱱᱟᱹᱜ ᱜᱟᱱ ᱪᱮᱫ ᱞᱮᱠᱟ? ᱚᱱᱟ ᱫᱚ ᱛᱤᱱᱨᱮ ᱜᱚᱲᱚ ᱜᱚᱯᱚᱲᱚ ᱛᱟᱦᱮᱸ ᱠᱟᱱᱟ, ᱱᱩᱭ ᱥᱟᱢ ᱯᱟᱨᱜᱟᱱᱟᱭ ᱜᱚᱲᱚ ᱦᱚᱛᱮ ᱛᱮᱜᱮ ᱱᱚᱣᱟ ᱫᱚ ᱚᱸᱰᱮ ᱠᱷᱚᱡ ᱫᱚ ᱞᱟᱹᱭ ᱞᱟᱹᱭ ᱛᱮᱜᱮ ᱠᱚ, ᱩᱱᱠᱩ ᱢᱟᱹᱡᱷᱤ ᱠᱚᱜᱮ ᱠᱚ ᱮᱠᱛᱟ ᱠᱟᱛᱮ ᱱᱚᱣᱟ ᱫᱚᱠᱚ ᱵᱮᱱᱟᱣ ᱠᱮᱫᱟ᱾ ᱱᱚᱣᱟ ᱦᱩᱞ ᱫᱚ ᱮᱦᱚᱵ ᱟᱠᱟᱱᱟ᱾ ᱵᱟᱠᱷᱟᱡ ᱞᱮᱠᱷᱟᱲ ᱵᱟᱠᱚ ᱞᱟᱦᱟ ᱞᱮᱱᱠᱷᱟᱱ ᱪᱤᱠᱟᱹᱛᱮ ᱦᱩᱭᱩᱜᱼᱟ? ᱩᱱᱠᱩ ᱠᱚ ᱵᱮᱱᱟᱣ ᱠᱮᱫᱟ ᱠᱚ, ᱚᱱᱟᱛᱮ ᱩᱱᱤ ᱫᱚ ᱵᱷᱚᱜᱽᱱᱟᱰᱤ ᱴᱟᱺᱰᱤ ᱨᱮ ᱥᱮᱱ ᱠᱟᱛᱮ ᱩᱱᱤ ᱫᱚᱠᱚ ᱵᱚᱞᱮ ᱠᱚ ᱦᱮᱞᱮᱡ ᱜᱚᱡ ᱠᱮᱫᱮᱭᱟ ᱟᱨ ᱠᱚ ᱦᱩᱞ ᱦᱩᱞ ᱢᱮᱱ ᱠᱟᱛᱮ ᱠᱚ ᱮᱠᱛᱟᱭᱮᱱᱟ ᱱᱩᱠᱩ ᱡᱚᱛᱚ ᱦᱚᱲ ᱢᱤᱞᱟᱹᱣ ᱠᱟᱛᱮ ᱜᱮ᱾